ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱡᱚᱛᱚ ᱠᱚᱜᱮᱞᱤᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱱᱟᱦᱟᱜ ᱱᱚᱣᱟ ᱫᱚ ᱚᱲᱟᱜ ᱵᱞᱚᱜ ᱠᱟᱱᱟ᱾ ᱱᱚᱜᱼᱚ ᱱᱚᱝᱠᱟ ᱵᱤᱴᱤ ᱛᱮᱦᱮᱧ ᱦᱚᱸ ᱟᱬᱜᱟᱛ ᱨᱮᱜᱮ ᱵᱮᱨᱮᱫ ᱟᱠᱟᱱᱟᱭ ᱟᱨ ᱱᱚᱰᱮ ᱠᱤᱱ ᱵᱩᱨᱩᱥᱚᱜ ᱠᱟᱱᱟ᱾ ᱟᱨ ᱦᱟᱹᱱᱤ ᱛᱟᱵᱚᱱ ᱵᱤᱴᱤ ᱫᱚ ᱱᱤᱛᱚᱜ ᱠᱷᱚᱱ ᱜᱮ ᱦᱮᱣᱮᱭᱮᱱᱟ ᱩᱱᱤ᱾ ᱥᱮᱛᱟᱜ ᱠᱷᱚᱱ ᱟᱹᱣᱨᱤ ᱵᱩᱨᱩᱥ ᱨᱮᱜᱮ ᱵᱩᱨᱩᱥᱚᱜᱼᱟ, ᱦᱮᱣᱮ ᱠᱟᱛᱮ ᱦᱚᱸ ᱵᱩᱨᱩᱥᱚᱜᱼᱟ᱾ ᱪᱮ ᱱᱩᱭ ᱱᱤᱛ ᱨᱮ ᱵᱩᱨᱩᱥᱚᱜ ᱞᱟᱹᱜᱤᱫ ᱱᱟᱦᱟᱜ ᱠᱤᱱ ᱱᱤᱛᱚᱜ ᱟᱭᱳ ᱛᱟᱹᱠᱤᱱ ᱦᱮᱣᱮ ᱠᱟᱛᱮ ᱠᱤᱱ ᱵᱩᱨᱩᱥᱚᱜᱼᱟ᱾ ᱩᱱᱠᱤᱱ ᱛᱚᱨᱟ᱾ ᱟᱨ ᱫᱮᱞᱟ ᱵᱚᱱ ᱚᱲᱟᱜ ᱥᱮᱫ ᱱᱤᱛᱚᱜ ᱫᱚ᱾ ᱵᱟᱹᱦᱩ ᱪᱮᱫ ᱠᱚ ᱪᱤᱠᱟᱹᱜᱼᱟ ᱧᱮᱞ ᱞᱮᱜᱮ ᱵᱚᱱ ᱱᱚᱛᱮ ᱨᱮ᱾ ᱢᱟ᱾ ᱥᱟᱱᱟᱢ ᱠᱚ ᱡᱚᱦᱟᱨ, ᱡᱚᱛᱚ ᱠᱚ ᱥᱟᱹᱜᱩᱱ ᱥᱮᱛᱟᱜ᱾ ᱪᱮᱫ ᱮᱢ ᱩᱛᱩᱭᱮᱫᱼᱟ ᱛᱮᱦᱮᱧ ᱫᱚ? ᱥᱩᱠᱨᱤ ᱡᱤᱞ᱾ ᱥᱩᱠᱨᱤ ᱡᱤᱞ ᱞᱮ ᱩᱛᱩᱭᱮᱫᱼᱟ ᱥᱮᱛᱟᱜ ᱨᱮ᱾ ᱦᱚᱞᱟ ᱞᱮ ᱟᱹᱜᱩ ᱞᱮᱫ ᱫᱚ ᱜᱩᱨᱩᱵᱟᱨ ᱦᱟᱴ ᱠᱷᱚᱱ᱾ ᱟᱫᱚ ᱚᱱᱟᱜᱮ ᱥᱮᱛᱟᱜ ᱨᱮᱱᱟᱜ ᱟᱭᱴᱮᱢ ᱦᱩᱭᱩᱜ ᱠᱟᱱᱟ᱾ ᱦᱚᱞᱟ ᱢᱟ ᱵᱟᱞᱮ ᱩᱛᱩ ᱞᱮᱫ, ᱟᱫᱚ ᱛᱮᱦᱮᱧ ᱱᱟᱦᱟᱜ ᱱᱚᱜᱼᱚᱭ ᱥᱮᱛᱟᱜ ᱨᱮ ᱩᱛᱩ ᱦᱩᱭᱩᱜ ᱠᱟᱱᱟ᱾ ᱱᱚᱛᱮ ᱨᱮ ᱱᱚᱜᱼᱚᱭ ᱨᱩᱴᱤ, ᱪᱟ, ᱟᱨ ᱦᱟᱱᱛᱮ ᱨᱮᱦᱚᱸ ᱨᱩᱴᱤ ᱪᱚᱸᱫᱟ ᱟᱠᱟᱱᱟ᱾ ᱱᱩᱜᱼᱩᱭ ᱛᱚᱨᱟ ᱟᱭᱳ ᱦᱮᱡ ᱮᱱᱟ᱾ ᱪᱟᱭ ᱧᱩᱭ ᱞᱟᱹᱜᱤᱫ ᱟᱭᱳ ᱫᱚ᱾ ᱵᱟᱱᱟᱨ ᱠᱟᱹᱢᱤ ᱢᱤᱫ ᱫᱷᱟᱣ ᱛᱮᱢ ᱠᱟᱹᱢᱤ ᱠᱟᱱᱟ᱾ ᱨᱩᱴᱤ ᱦᱚᱸᱭ ᱵᱮᱱᱟᱣᱮᱫᱼᱟ ᱟᱨ ᱡᱤᱞ ᱦᱚᱸᱭ ᱩᱛᱩᱭᱮᱫᱼᱟ᱾ ᱱᱤᱛᱚᱜᱟᱜ ᱫᱟᱠᱟ ᱫᱚ ᱱᱟᱦᱟᱜ ᱪᱮᱫ ᱞᱮᱠᱟ? ᱯᱟᱛᱲᱟ ᱫᱟᱠᱟ ᱪᱮ ᱢᱟᱹᱰᱤ ᱫᱟᱠᱟ? ᱦᱚᱸ, ᱵᱟᱥᱠᱮ ᱫᱟᱠᱟ ᱜᱮ᱾ ᱵᱟᱥᱠᱮ ᱫᱟᱠᱟ ᱥᱟᱞᱟᱜ ᱜᱮ ᱱᱟᱦᱟᱜ ᱥᱩᱠᱨᱤ ᱡᱤᱞ ᱱᱚᱜᱼᱚᱭ ᱵᱟᱫᱨᱚᱜ ᱵᱟᱫᱨᱚᱜ ᱡᱚᱢ ᱦᱩᱭᱩᱜᱼᱟ ᱪᱮ? ᱦᱟᱯᱮᱧ ᱜᱷᱟᱱᱴᱟ ᱧᱚᱜᱼᱟ᱾ ᱦᱟᱱᱛᱮ ᱨᱮ ᱨᱩᱴᱤ ᱵᱮᱱᱟᱣ ᱠᱟᱱ ᱫᱚ, ᱟᱫᱚ ᱢᱮᱱᱟ ᱜᱷᱟᱱᱴᱟ ᱧᱚᱜ ᱢᱮ᱾ ᱟᱪᱪᱷᱟ, ᱴᱷᱤᱠ ᱜᱮᱭᱟ ᱚᱱᱟ ᱦᱚᱸ᱾ ᱯᱩᱨᱟᱹ ᱟᱭᱴᱮᱢ ᱜᱮ ᱧᱮᱞᱚᱜ ᱠᱟᱱᱟ ᱱᱚᱜᱼᱚᱭ᱾ ᱪᱮᱫ ᱟᱭᱴᱮᱢ? ᱥᱮᱛᱟᱜ ᱨᱮᱫᱚ ᱨᱩᱴᱤ ᱥᱟᱞᱟᱜ ᱦᱚᱸ ᱱᱟᱦᱟᱜ ᱡᱚᱢ ᱦᱩᱭᱩᱜᱼᱟ᱾ ᱱᱚᱜᱼᱚᱭ ᱛᱚᱨᱟ ᱨᱩᱴᱤ ᱠᱚᱢ ᱫᱷᱟᱨᱟ, ᱟᱨ ᱱᱚᱜᱼᱚᱭ ᱛᱚᱨᱟ ᱨᱩᱴᱤ ᱥᱟᱞᱟᱜ ᱦᱚᱸ ᱟᱨ ᱵᱟᱥᱠᱮ ᱫᱟᱠᱟ ᱥᱟᱞᱟᱜ ᱦᱚᱸ ᱵᱟᱫᱨᱚᱜ ᱵᱟᱫᱨᱚᱜ ᱵᱚᱱ ᱡᱚᱢᱟ ᱱᱟᱦᱟᱜ, ᱵᱟᱪᱮ? ᱫᱟᱠᱟ ᱫᱚ ᱟᱹᱣᱨᱤ ᱪᱚᱸᱫᱟᱜᱼᱟ, ᱚᱱᱟ ᱵᱟᱥᱠᱮ ᱫᱟᱠᱟ ᱢᱮᱱᱟᱜᱼᱟ, ᱚᱱᱟ ᱛᱮᱦᱚᱸ ᱜᱟᱱᱚᱜ ᱜᱮᱭᱟ᱾ ᱵᱟᱥᱠᱮ ᱫᱟᱠᱟ ᱟᱨ ᱥᱩᱠᱨᱤ ᱡᱤᱞ ᱫᱚ ᱟᱭᱴᱚᱢ ᱜᱮ᱾ ᱛᱚᱵᱮ ᱢᱟ ᱤᱥᱤᱱ ᱞᱮᱢ ᱦᱮᱸ ᱪᱮ? ᱦᱳᱭ᱾ ᱤᱱᱟᱹᱜ ᱛᱮ ᱚᱱᱛᱮ ᱞᱮ ᱫᱟᱬᱟ ᱵᱟᱲᱟ ᱟᱹᱜᱩ ᱦᱟᱱᱛᱟᱲᱟ᱾ ᱵᱤᱴᱤ ᱛᱮ ᱛᱟᱵᱚᱱ ᱱᱚᱜᱼᱚ ᱱᱚᱰᱮ ᱚᱞᱚᱜ ᱠᱟᱱᱟᱭ, ᱱᱩᱜᱼᱩᱭ ᱛᱟᱨᱟ᱾ ᱱᱩᱜᱼᱩ ᱱᱚᱰᱮ ᱚᱞᱚᱜ ᱠᱟᱱᱟᱭ᱾ ᱦᱚᱥᱛᱟᱠᱷᱭᱚᱨ ᱮ ᱚᱞᱮᱫᱼᱟ᱾ ᱦᱮᱸ ᱪᱮ ᱢᱟ, ᱦᱚᱥᱛᱟᱠᱷᱭᱚᱨ ᱮᱢ ᱚᱞᱮᱫᱼᱟ ᱪᱮ? ᱦᱮᱸ? ᱟᱨ ᱪᱟᱹᱢᱵᱩᱠ ᱛᱟᱢ ᱫᱮᱠᱷᱟᱭ ᱧᱚᱜ ᱢᱮ, ᱪᱟᱹᱢᱵᱩᱠ᱾ ᱨᱟᱱ ᱛᱟᱢ, ᱨᱟᱱ᱾ ᱱᱚᱜᱼᱚᱭ ᱛᱟᱨᱟ ᱛᱟᱭ ᱨᱟᱱ ᱫᱚ᱾ ᱵᱟᱭ ᱚᱞᱚᱜ ᱠᱷᱟᱱ ᱱᱚᱜᱼᱚ ᱱᱚᱣᱟ ᱠᱚ ᱥᱩᱨᱟᱭ ᱠᱟᱱᱟ᱾ ᱡᱤᱞᱤᱧ ᱯᱤᱴᱷᱟᱹ᱾ ᱡᱤᱞᱤᱧ ᱯᱤᱴᱷᱟᱹ ᱠᱟᱱᱟ ᱪᱮ ᱢᱟᱹᱭ? ᱦᱮᱸ ᱪᱮ? ᱦᱚᱥᱛᱟᱠᱷᱭᱚᱨ ᱚᱞᱮᱜᱼᱟ᱾ ᱪᱮᱫ ᱮᱢ ᱪᱤᱠᱟ ᱞᱟᱹᱜᱤᱫ ᱱᱤᱛᱚᱜ? ᱟᱲᱟᱜ ᱤᱧ ᱥᱤᱫ ᱞᱟᱹᱜᱤᱫ᱾ ᱟᱲᱟᱜ ᱮ ᱥᱤᱫ ᱞᱟᱹᱜᱤᱫ ᱵᱟᱹᱦᱩ ᱫᱚ᱾ ᱵᱟᱹᱦᱩ ᱜᱮ ᱦᱟᱸᱜ ᱟᱲᱟᱜ ᱥᱤᱫ ᱤᱧ ᱜᱚᱲᱚ ᱧᱚᱜ ᱟᱭᱟ ᱠᱟᱹᱡ᱾ ᱟᱭᱴᱚᱢ ᱟᱲᱟᱜ᱾ ᱦᱚᱞᱟ ᱢᱟ ᱠᱩᱸᱫᱽᱨᱤ ᱠᱚᱞᱤᱧ ᱜᱚᱫ ᱠᱮᱜᱼᱟ, ᱛᱮᱦᱮᱧ ᱫᱚ ᱟᱲᱟᱜ ᱥᱤᱫ ᱢᱤᱫ ᱫᱷᱟᱣ ᱞᱤᱧ ᱪᱟᱞᱟᱜᱼᱟ᱾ ᱯᱷᱩᱜᱲᱤ ᱜᱮᱫᱟ ᱱᱤᱠᱟᱹ ᱧᱚᱜ ᱵᱟᱝ? ᱤᱥᱤᱱ ᱧᱚᱜ ᱢᱮᱥᱮ᱾ ᱢᱟ᱾ ᱮ ᱫᱮᱠᱷᱚ, ᱯᱷᱩᱜᱲᱤ᱾ ᱱᱚᱰᱮ ᱥᱩᱨ ᱨᱮᱜᱮ ᱱᱟᱦᱟᱜ ᱟᱲᱟᱜ ᱥᱤᱫ ᱫᱚᱵᱚᱱ ᱦᱮᱡ ᱟᱠᱟᱱᱟ, ᱱᱚᱜᱼᱚ ᱱᱚᱰᱮ᱾ ᱱᱚᱜᱼᱚᱭ ᱪᱮᱫ ᱟᱲᱟᱜ ᱠᱟᱱᱟ? ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚᱱ, ᱱᱚᱜᱼᱚᱭ ᱛᱟᱨᱟ᱾ ᱪᱮᱫ ᱟᱲᱟᱜ ᱠᱟᱱᱟ? ᱮ ᱛᱟᱨᱟ᱾ ᱢᱩᱱᱜᱟᱹ ᱥᱟᱞᱟᱜ᱾ ᱱᱚᱣᱟ ᱫᱚ ᱱᱟᱦᱟᱜ ᱢᱩᱱᱜᱟᱹ ᱟᱲᱟᱜ ᱥᱟᱞᱟᱜ ᱢᱮᱥᱟ ᱦᱩᱭᱩᱜᱼᱟ᱾ ᱢᱩᱱᱜᱟᱹ ᱟᱲᱟᱜ ᱟᱨ ᱠᱷᱟᱯᱨᱟ ᱟᱲᱟᱜ᱾ ᱛᱚ ᱡᱷᱚᱨᱟᱰᱤ ᱥᱮᱫ ᱱᱟᱦᱟᱜ ᱵᱚᱱ ᱪᱟᱞᱟᱣ ᱧᱚᱜᱚᱜ ᱠᱟᱱᱟ ᱢᱤᱫ ᱰᱚᱸᱰᱮᱠ᱾ ᱟᱵᱚᱭᱤᱡ ᱠᱟᱰᱟᱭ ᱩᱥᱟᱹᱫ ᱮᱱᱟ ᱱᱟᱥᱮᱱᱟᱜ, ᱵᱟᱭ ᱵᱨᱮᱠᱚᱜᱼᱟ᱾ ᱛᱚ ᱚᱱᱟ ᱡᱩᱛᱨᱟᱹ ᱜᱮ ᱱᱟᱦᱟᱜ ᱵᱚᱱ ᱤᱫᱤ ᱧᱚᱜᱮᱜᱼᱟ᱾ ᱱᱚᱜᱼᱚ ᱱᱚᱰᱮ ᱞᱤᱠᱮᱡᱚᱜ ᱠᱟᱱᱟ ᱰᱤᱥ ᱵᱨᱮᱠ, ᱚᱱᱟ ᱠᱷᱟᱹᱛᱤᱨ ᱛᱮ ᱯᱩᱨᱟᱹ ᱱᱚᱜᱼᱚ ᱱᱚᱝᱠᱟᱛᱮ ᱥᱩᱱᱩᱢ ᱡᱚᱨᱚ ᱟᱠᱟᱱᱟ᱾ ᱟᱨ ᱰᱤᱥ ᱵᱨᱮᱠ ᱞᱤᱠᱮᱡᱚᱜᱼᱟ ᱢᱟᱱᱮ ᱱᱚᱜᱼᱚ ᱱᱚᱣᱟ ᱠᱚᱞᱚᱨ ᱠᱚ ᱪᱷᱟᱰᱟᱜᱼᱟ ᱯᱩᱨᱟᱹ᱾ ᱚᱱᱟ ᱠᱷᱟᱹᱛᱤᱨ ᱛᱮ ᱱᱟᱦᱟᱜ ᱵᱮᱱᱟᱣ ᱦᱚᱪᱚ ᱦᱩᱭᱩᱜ ᱠᱟᱱᱟ᱾ ᱟᱨ ᱥᱟᱵ ᱦᱚᱸ ᱵᱟᱭ ᱥᱟᱵᱮᱫ ᱫᱚ ᱱᱚᱜᱼᱚᱭ᱾ ᱟᱫᱚ ᱚᱱᱟ ᱜᱮᱵᱚᱱ ᱤᱫᱤ ᱧᱚᱜᱮ ᱠᱟᱱᱟ ᱰᱟᱠᱛᱚᱨ ᱚᱲᱟᱜ᱾ ᱛᱚ ᱫᱮᱞᱟ ᱵᱚᱱ ᱤᱫᱤ ᱞᱮᱜᱮ ᱵᱚᱱ᱾ ᱛᱚ ᱡᱷᱚᱨᱟᱰᱤ ᱠᱷᱚᱱ ᱫᱚ ᱱᱟᱦᱟᱜ ᱵᱚᱱ ᱨᱩᱣᱟᱹᱲ ᱠᱟᱱᱟ᱾ ᱟᱨ ᱱᱚᱜᱼᱚᱭ ᱛᱟᱨᱟ ᱵᱚᱱ ᱵᱮᱱᱟᱣ ᱦᱚᱪᱚ ᱠᱮᱜᱼᱟ᱾ ᱱᱚᱜᱼᱚᱭ ᱠᱷᱟᱹᱞᱤ ᱵᱚᱠᱮᱴ ᱛᱟᱦᱮᱸᱫ, ᱩᱱᱤ ᱯᱩᱨᱟᱹᱭ ᱪᱟᱵᱟ ᱧᱚᱜ ᱞᱮᱱᱟ ᱵᱚᱠᱮᱴ᱾ ᱟᱫᱚ ᱩᱱᱤ ᱵᱚᱱ ᱵᱚᱫᱚᱞ ᱠᱮᱫᱮᱭᱟ᱾ ᱩᱱᱤ ᱫᱤᱱ ᱤᱧ ᱜᱤᱧ ᱟᱹᱜᱩ ᱞᱮᱫᱮ ᱛᱟᱦᱮᱸᱫ᱾ ᱟᱨ ᱱᱚᱜᱼᱚ ᱱᱚᱣᱟ ᱵᱮᱱᱟᱣ ᱞᱟᱹᱜᱤᱫ ᱫᱚ ᱱᱟᱦᱟᱜ ᱤᱫᱤ ᱠᱮᱜᱼᱟ ᱠᱤᱱ 50 ᱴᱟᱠᱟ, ᱡᱟᱹᱥᱛᱤ ᱫᱚ ᱵᱟᱹᱠᱤᱱ ᱤᱫᱤ ᱞᱮᱜᱼᱟ᱾ ᱠᱷᱟᱹᱞᱤ ᱥᱩᱱᱩᱢ ᱫᱩᱞ ᱮᱱᱟ ᱟᱨ ᱱᱚᱰᱮ ᱠᱤᱱ ᱞᱟᱜᱟᱣ ᱠᱮᱜᱼᱟ, ᱤᱱᱟᱹᱜ ᱜᱮ᱾ ᱛᱚ ᱫᱮᱞᱟ ᱵᱚᱱ ᱟᱨᱦᱚᱸ᱾ ᱟᱹᱛᱩ ᱫᱟᱬᱟᱱ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱟᱠᱟᱱᱟ ᱟᱨ ᱱᱤᱛᱚᱜ ᱫᱚ ᱚᱲᱟᱜ ᱵᱚᱱ ᱥᱮᱴᱮᱨ ᱟᱠᱟᱱᱟ᱾ ᱛᱚ ᱚᱲᱟᱜ ᱨᱮᱜᱮ ᱮᱱᱟᱝ ᱠᱷᱚᱱ ᱫᱟᱠᱟ ᱵᱟᱭ ᱡᱚᱢ ᱦᱩᱭ ᱞᱮᱱᱟ᱾ ᱟᱫᱚ ᱱᱤᱛᱚᱜ ᱡᱚᱢ ᱵᱟᱲᱟ ᱧᱚᱜ ᱦᱩᱭᱩᱜᱼᱟ, ᱤᱱᱟᱹ ᱯᱚᱨᱮ ᱟᱨᱦᱚᱸ ᱟᱨ ᱢᱤᱫ ᱥᱮᱫ ᱠᱟᱹᱢᱤ ᱪᱟᱞᱟᱣ ᱦᱩᱭᱩᱜᱼᱟ᱾ ᱵᱮᱝᱠ ᱥᱮᱱ ᱱᱟᱦᱟᱜ ᱪᱟᱞᱟᱣ ᱧᱚᱜ ᱦᱩᱭᱩᱜᱼᱟ, ᱮᱱᱠᱷᱟᱱ ᱚᱱᱛᱮ ᱟᱨᱦᱚᱸ ᱵᱚᱱ ᱪᱟᱞᱟᱜᱼᱟ᱾ ᱟᱨ ᱫᱩ, ᱫᱟᱠᱟ ᱟᱹᱜᱩᱭ ᱢᱮ ᱛᱟᱞᱟᱝ᱾ ᱥᱩᱠᱨᱤ ᱡᱤᱞ ᱟᱠᱟᱫ ᱫᱚᱵᱚ ᱮᱱᱟᱝ, ᱟᱫᱚ ᱚᱱᱟ ᱥᱟᱞᱟᱜ ᱜᱮ ᱱᱤᱛᱚᱜ ᱫᱚ ᱱᱟᱦᱟᱜ ᱡᱚᱢ ᱦᱩᱭᱩᱜᱼᱟ ᱫᱟᱠᱟ ᱠᱚᱫᱚ᱾ ᱟᱨ ᱫᱮᱞᱟ ᱵᱚ ᱡᱚᱢ ᱦᱩᱭ ᱞᱮᱜᱮ, ᱟᱨᱦᱚᱸ ᱤᱱᱟᱹ ᱯᱚᱨᱮ ᱟᱨᱦᱚᱸ ᱵᱮᱝᱠ ᱥᱮᱫ ᱯᱟᱞᱮ ᱱᱟᱦᱟᱜ ᱪᱟᱞᱟᱣ ᱦᱩᱭᱩᱜᱼᱟ᱾ ᱱᱚᱛᱮ ᱢᱟ ᱫᱟᱜ ᱡᱟᱹᱯᱩᱫ ᱞᱮᱠᱟ ᱵᱩᱡᱷᱟᱹᱜ ᱠᱟᱱ ᱚᱱᱮ᱾ ᱟᱨ ᱱᱚᱰᱮ ᱟᱞᱮ ᱫᱚᱞᱮ ᱫᱩᱲᱩᱵ ᱟᱠᱟᱱᱟ ᱴᱟᱴᱟ ᱟᱭᱳ ᱛᱟᱞᱮ᱾ ᱟᱨ ᱯᱩᱜᱲᱤ ᱰᱟᱴᱟᱢ ᱫᱮᱠᱷᱟᱭ ᱫᱚ᱾ ᱟᱨ ᱩᱱᱤ ᱛᱟᱨᱟ ᱵᱟᱹᱦᱩ ᱫᱚ ᱚᱱᱛᱮ ᱨᱮ ᱡᱚᱜ ᱵᱟᱲᱟᱭᱮᱫᱼᱟᱭ᱾ ᱵᱟᱨᱭᱟ ᱡᱚᱱᱚᱜ ᱛᱮ᱾ ᱵᱟᱨᱭᱟ ᱡᱚᱱᱚᱜ ᱛᱮ ᱩᱱᱤ ᱦᱚᱨᱚᱵᱚᱨᱚ ᱡᱚᱜᱟ ᱵᱟᱨᱭᱟ ᱛᱤ ᱛᱮ, ᱦᱮᱸ ᱪᱮ ᱢᱟᱹᱭ? ᱦᱮᱸ? ᱯᱷᱩᱜᱲᱤ ᱰᱟᱴᱟ ᱛᱮᱢ ᱜᱮᱨ ᱫᱟᱲᱮᱭᱟᱜ ᱠᱟᱱ ᱜᱮᱭᱟ᱾ ᱪᱮᱫ ᱠᱟᱱᱟ ᱢᱟᱹᱭ? ᱱᱚᱣᱟ ᱪᱮᱫ ᱠᱟᱱᱟ? ᱟᱨ ᱱᱚᱣᱟ? ᱯᱚᱠᱚᱲᱟ᱾ ᱚᱱᱮ ᱛᱟᱨᱟ᱾ ᱦᱮᱸ ᱢᱟᱹᱭ, ᱱᱚᱜᱼᱚᱭ᱾ ᱦᱮᱸ? ᱵᱟᱝ ᱡᱚᱢᱟ? ᱞᱟᱭᱤᱱ ᱪᱟᱞᱟᱣ ᱠᱟᱱᱟ, ᱟᱫᱚ ᱱᱚᱜᱼᱚ ᱱᱚᱝᱠᱟ ᱧᱩᱛ ᱨᱮᱜᱮ᱾ ᱟᱭᱳ ᱫᱚ ᱚᱱᱛᱮ ᱨᱮᱞᱮ ᱮᱢ ᱦᱚᱴᱚ ᱟᱫᱮᱭᱟ᱾ ᱟᱨ ᱱᱚᱜᱼᱚᱭ ᱛᱚᱨᱟ ᱦᱤᱡᱩᱜ ᱢᱮ ᱱᱚᱛᱮ᱾ ᱢᱟ ᱞᱟᱹᱭ ᱢᱮ᱾ ᱱᱚᱜᱼᱚᱭ᱾ ᱯᱚᱠᱚᱲᱤ᱾ ᱯᱚᱠᱚᱲᱤ? ᱪᱮ ᱠᱚᱯᱚᱲᱤ? ᱯᱚᱠᱚᱲᱤ᱾ ᱪᱮᱫ? ᱪᱮᱫ ᱠᱟᱱᱟ? ᱯᱚᱠᱚᱲᱤ᱾ ᱚ, ᱯᱚᱠᱚᱲᱤ ᱠᱟᱱᱟ᱾ ᱚᱱᱮ ᱚᱱᱠᱟ ᱯᱚᱠᱚᱲᱟ ᱠᱚ ᱡᱚᱢ ᱧᱚᱜ ᱦᱩᱭᱱᱟ ᱠᱟᱹᱡ ᱟᱹᱭᱩᱵ ᱵᱮᱲᱟ ᱡᱚᱦᱚᱜ, ᱟᱨ ᱚᱱᱛᱮ ᱵᱟᱨᱦᱮ ᱥᱮᱫ ᱤᱧ ᱪᱟᱞᱟᱣ ᱧᱚᱜ ᱞᱮᱱᱟ, ᱟᱫᱚᱧ ᱟᱹᱜᱩ ᱧᱚᱜ ᱟᱫ ᱠᱤᱱᱟ ᱛᱟᱦᱮᱸᱫ ᱵᱟᱹᱦᱩ ᱛᱟᱹᱠᱤᱱ ᱠᱚ, ᱟᱭᱳ ᱠᱚ, ᱡᱚᱛᱚ ᱦᱚᱲ ᱜᱮᱞᱮ ᱡᱚᱢ ᱠᱮᱜᱼᱟ᱾ ᱟᱨ ᱱᱚᱜᱼᱠᱤᱱ ᱛᱟᱨᱟ ᱵᱟᱹᱦᱩ ᱛᱟᱹᱠᱤᱱ ᱫᱚ ᱟᱫᱚ ᱠᱤᱱ ᱜᱤᱛᱤᱡ ᱮᱱᱟ, ᱵᱤᱴᱤ ᱦᱚᱸᱭ ᱡᱟᱹᱯᱤᱫ ᱩᱛᱟᱹᱨ ᱠᱮᱜᱼᱟ᱾ ᱛᱚ ᱛᱮᱦᱮᱧᱟᱜ ᱩᱛᱩ ᱫᱚ ᱱᱟᱦᱟᱜ ᱛᱟᱵᱚᱱ ᱦᱚᱞᱟ ᱡᱟᱦᱟᱸ ᱵᱚᱱ ᱟᱹᱜᱩ ᱟᱠᱟᱫ ᱞᱟᱹᱣ ᱠᱚ, ᱜᱷᱟᱸᱜᱽᱨᱟ ᱠᱚ, ᱚᱱᱟ ᱠᱚᱜᱮ ᱱᱟᱦᱟᱜ ᱩᱛᱩ ᱟᱠᱟᱱᱟ ᱟᱹᱭᱩᱵᱟᱜ ᱩᱛᱩ ᱫᱚ᱾ ᱱᱚᱰᱮ ᱜᱮ ᱱᱟᱦᱟᱜ ᱵᱞᱚᱜ ᱫᱚᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱜᱩᱰ ᱱᱟᱭᱤᱴ, ᱵᱟᱭ ᱵᱟᱭ᱾